ᱜᱟᱛᱮ ᱠᱚ, ᱟᱯᱮ ᱯᱮ ᱧᱮᱞᱟ ᱥᱟᱱᱟᱢ ᱥᱟᱸᱫᱮᱥ ᱥᱟᱶᱛᱮ ᱤᱧ ᱜᱮ ᱥᱤᱵ ᱥᱚᱝᱠᱚᱨ ᱢᱩᱨᱢᱩ, ᱟᱨ ᱱᱟᱣᱟ ᱫᱤᱱ ᱨᱮ ᱱᱟᱣᱟ ᱵᱷᱤᱰᱤᱭᱳ ᱟᱱ ᱥᱤᱧ ᱦᱚᱸ ᱥᱮᱴᱮᱨ ᱛᱟᱵᱚᱱᱟ᱾ ᱟᱨ ᱛᱤᱦᱤᱧ ᱫᱚᱵᱚᱱ ᱪᱟᱨᱪᱟᱭᱟ ᱢᱤᱫᱴᱮᱱ ᱢᱮᱞᱟ ᱨᱮ 50,000 ᱨᱮᱭᱟᱜ ᱨᱟᱱ ᱟᱹᱠᱷᱨᱤᱧᱚᱜ ᱛᱟᱦᱮᱱᱟ᱾ ᱚᱱᱟ ᱪᱮᱫ ᱨᱟᱱ? ᱥᱮᱠᱥ ᱯᱟᱣᱟᱨ ᱵᱟᱲᱦᱟᱣ ᱞᱟᱹᱜᱤᱫ ᱛᱮ ᱚᱱᱟ ᱨᱟᱱ᱾ ᱟᱨ ᱚᱱᱟ ᱢᱮᱞᱟ ᱫᱚ ᱦᱩᱭᱩᱜ ᱛᱟᱦᱮᱱᱟ ᱟᱵᱚ ᱴᱩᱱᱰᱤ ᱫᱤᱥᱚᱢ ᱨᱮᱭᱟᱜ, ᱡᱟᱦᱟᱸ ᱫᱚᱠᱚ ᱢᱮᱛᱟᱜ ᱠᱟᱱᱟ ᱡᱟᱱᱛᱤ ᱠᱟᱹᱞᱤ, ᱠᱟᱨᱛᱤᱠ ᱥᱚᱢᱚᱭ ᱦᱩᱭᱩᱜ ᱛᱟᱦᱮᱱᱟ, ᱨᱮᱭᱟᱲ ᱫᱤᱱ᱾ ᱟᱨ ᱚᱱᱟ ᱨᱟᱱ ᱚᱱᱟ ᱢᱮᱞᱟ ᱨᱮ ᱟᱹᱠᱷᱨᱤᱧᱚᱜ ᱛᱟᱦᱮᱱᱟ᱾ ᱢᱤᱫ ᱱᱟᱭᱤᱴ ᱨᱮ 50,000 ᱴᱟᱠᱟ ᱨᱮᱭᱟᱜ ᱨᱟᱱ ᱠᱚ ᱟᱹᱠᱷᱨᱤᱧ ᱛᱟᱦᱮᱱᱟ, 50,000 ᱴᱟᱠᱟ ᱨᱮ ᱩᱱᱤ ᱞᱟᱵᱷ ᱛᱟᱦᱮᱱᱟᱭ᱾ ᱛᱚ ᱩᱱᱤ ᱡᱟᱦᱟᱸ ᱨᱟᱱ ᱟᱹᱠᱷᱨᱤᱧᱮᱫ ᱠᱟᱱᱟ, ᱩᱱᱤ ᱱᱚᱣᱟ ᱠᱟᱛᱷᱟ ᱢᱤᱫ ᱫᱤᱱ ᱦᱚᱥᱯᱤᱴᱟᱞ ᱨᱮ ᱪᱟᱞᱟᱣ ᱠᱟᱛᱮ, ᱡᱟᱦᱟᱸ ᱫᱚ ᱚᱸᱰᱮᱱᱤᱡ ᱰᱟᱠᱛᱟᱨ ᱠᱟᱱᱟᱭ, ᱟᱨ ᱰᱟᱠᱛᱟᱨ ᱫᱚ ᱯᱟᱥᱮᱡ ᱧᱮᱞ ᱩᱨᱩᱢ ᱦᱚᱲ ᱠᱟᱱ ᱜᱮᱭᱟᱭ, ᱯᱩᱨᱟᱹ ᱚᱠᱚᱭ ᱛᱮᱵᱚᱱ ᱵᱟᱰᱟᱭᱟ, ᱢᱤᱫᱴᱮᱱ ᱢᱟᱨᱟᱝ ᱱᱮᱛᱨᱤ ᱠᱟᱱᱟᱭ ᱟᱵᱚ ᱡᱷᱟᱲᱠᱷᱚᱸᱰ ᱫᱤᱥᱚᱢ ᱨᱤᱱᱤᱡ᱾ ᱩᱱᱤ ᱫᱚ ᱦᱩᱭᱩᱜ ᱠᱟᱱᱟ ᱵᱟᱥᱚᱱᱛᱤ ᱦᱮᱢᱵᱨᱚᱢ, ᱰᱟᱠᱛᱟᱨ ᱵᱟᱥᱚᱱᱛᱤ ᱦᱮᱢᱵᱨᱚᱢ᱾ ᱩᱱᱤ ᱴᱷᱮᱱ ᱪᱟᱞᱟᱣ ᱠᱟᱛᱮ ᱢᱤᱫᱴᱮᱱ ᱱᱚᱝᱠᱟᱱ ᱠᱟᱛᱷᱟᱭ ᱞᱟᱹᱭᱮᱜᱼᱟ ᱡᱮ ᱵᱚᱞᱮ ᱢᱤᱫ ᱱᱟᱭᱤᱴ ᱨᱮ 50,000 ᱴᱟᱠᱟ ᱨᱮᱭᱟᱜ ᱨᱟᱱ ᱟᱹᱠᱷᱨᱤᱧᱚᱜ ᱛᱟᱦᱮᱱᱟ, ᱟᱨ ᱚᱱᱟ ᱥᱮᱠᱥ ᱯᱟᱣᱟᱨ ᱵᱟᱲᱦᱟᱣ ᱞᱟᱹᱜᱤᱫ᱾ ᱟᱫᱚ ᱚᱱᱟ ᱠᱟᱛᱷᱟ ᱟᱸᱡᱚᱢ ᱠᱮᱫ ᱠᱷᱟᱱ ᱢᱤᱫᱴᱤᱧ ᱫᱤᱥᱟᱹ ᱧᱟᱢ ᱠᱮᱜᱼᱟ, ᱟᱨ ᱢᱤᱫᱴᱮᱱ ᱥᱮᱨᱮᱧ ᱞᱮᱜᱼᱟᱭ ᱡᱮ, "ᱞᱟᱛᱟᱨ ᱫᱤᱥᱚᱢ ᱠᱩᱲᱤ ᱠᱚᱲᱟ ᱠᱩᱞᱤ ᱠᱚ ᱨᱮᱦᱚᱸᱢ ᱫᱟᱫᱟ ᱵᱟᱝᱠᱚ ᱨᱚᱲᱟ, ᱞᱟᱛᱟᱨ ᱫᱤᱥᱚᱢ ᱠᱩᱲᱤ ᱠᱚᱲᱟ ᱠᱩᱞᱤ ᱠᱚ ᱨᱮᱦᱚᱸᱢ ᱫᱟᱫᱟ ᱵᱟᱝᱠᱚ ᱨᱚᱲᱟ, ᱟᱞᱮ ᱫᱤᱥᱚᱢ ᱪᱟᱞᱟᱜ ᱯᱟᱥᱮ ᱨᱚᱲ ᱟᱞᱮ ᱞᱟᱸᱫᱟᱭᱟᱞᱮ, ᱨᱚᱦᱚᱲ ᱥᱟᱠᱟᱢ ᱞᱮᱠᱟ ᱨᱟᱫ ᱵᱟᱫ, ᱡᱟᱱᱛᱤ ᱛᱮ ᱨᱤᱫ ᱞᱮᱠᱟ ᱵᱟᱨᱟᱫ ᱵᱟᱨᱟᱫ᱾" ᱟᱨ ᱚᱱᱟ ᱡᱟᱱᱛᱤ ᱠᱟᱹᱞᱤ ᱨᱮᱜᱮ ᱜᱷᱟᱴᱱᱟ ᱠᱟᱱᱟ, ᱡᱟᱦᱟᱸ ᱡᱟᱱᱛᱤ ᱠᱟᱹᱞᱤ ᱨᱮ ᱦᱩᱭᱩᱜ ᱛᱟᱦᱮᱱᱟ ᱠᱟᱨᱛᱤᱠ ᱢᱮᱞᱟ ᱨᱮ, ᱚᱱᱟ ᱨᱮᱭᱟᱲ ᱫᱤᱱ ᱨᱮ ᱚᱱᱟ ᱥᱮᱠᱥ ᱯᱟᱣᱟᱨ ᱵᱟᱲᱦᱟᱣ ᱞᱟᱹᱜᱤᱫ 50,000 ᱴᱟᱠᱟ ᱨᱮᱭᱟᱜ ᱨᱟᱱ ᱟᱹᱠᱷᱨᱤᱧᱚᱜ ᱠᱟᱱᱟ᱾ ᱛᱚ ᱛᱤᱱᱟᱹᱜ ᱦᱟᱦᱟᱲᱟ ᱜᱷᱟᱴᱱᱟ᱾ ᱟᱨ ᱱᱚᱣᱟ ᱨᱟᱱ ᱫᱚ ᱚᱠᱚᱭ ᱠᱚ ᱦᱟᱛᱟᱣ ᱛᱟᱦᱮᱱᱟ? ᱩᱱᱠᱩ ᱴᱚᱯᱤ ᱣᱟᱞᱟ᱾ ᱴᱚᱯᱤ ᱣᱟᱞᱟ ᱢᱟᱱᱮ ᱯᱮ ᱵᱩᱡᱽ ᱠᱮᱫᱟ ᱥᱮ? ᱚᱠᱚᱭᱴᱟᱜ? ᱟᱨᱮ ᱱᱩᱭ ᱴᱚᱯᱤ ᱣᱟᱞᱟ ᱫᱚ ᱵᱟᱝ, ᱴᱚᱯᱤ ᱫᱚ ᱵᱟᱝ ᱧᱩᱛᱩᱢ ᱜᱮᱭᱟ, ᱠᱟᱱᱟ᱾ ᱟᱨᱮ ᱱᱩᱭ ᱠᱟᱱ ᱜᱮᱭᱟ ᱥᱮ᱾ ᱩᱱᱠᱩ ᱴᱚᱯᱤ ᱣᱟᱞᱟ ᱡᱟᱦᱟᱸ ᱫᱚ ᱟᱫᱷᱟ ᱵᱚᱦᱚᱜ ᱠᱚ ᱴᱚᱯᱟᱨ ᱛᱟᱦᱮᱱᱟ, ᱚᱱᱠᱟᱱ ᱴᱚᱯᱤ ᱣᱟᱞᱟ᱾ ᱟᱨ ᱩᱱᱠᱩ ᱨᱮᱱ ᱟᱠᱚ ᱨᱮᱱ ᱯᱚᱨᱤᱵᱟᱨ ᱫᱚ ᱵᱟᱲᱟᱭ ᱜᱮᱭᱟᱵᱚᱱ, ᱢᱮᱞᱟ ᱨᱮ ᱧᱤᱫᱟᱹ ᱱᱟᱭᱤᱴ ᱨᱮ ᱡᱟᱦᱟᱸ ᱥᱟᱱᱛᱷᱟᱞᱤ ᱡᱟᱛᱨᱟ ᱦᱩᱭᱩᱜᱼᱟ, ᱚᱸᱰᱮ ᱫᱚ ᱩᱱᱠᱩ ᱨᱮᱱ ᱚᱲᱟᱜ ᱦᱚᱲ ᱥᱮ ᱵᱟᱹᱦᱩ ᱵᱤᱴᱤ ᱫᱚ ᱵᱟᱠᱚ ᱪᱟᱞᱟᱜ ᱛᱟᱦᱮᱱᱟ᱾ ᱩᱱᱠᱩᱣᱟᱜ ᱡᱟᱦᱟᱸ ᱱᱚᱣᱟ ᱥᱮᱠᱥ ᱯᱟᱣᱟᱨ ᱵᱟᱲᱦᱟᱣ ᱞᱟᱹᱜᱤᱫ ᱨᱟᱱ ᱡᱟᱦᱟᱸ ᱠᱚ ᱦᱟᱛᱟᱣ ᱮᱫᱟ, ᱚᱱᱟ ᱯᱟᱣᱟᱨ ᱫᱚ ᱚᱠᱚᱭ ᱴᱷᱮᱱ ᱠᱚ ᱤᱭᱩᱡᱽ ᱮᱫᱟ? ᱠᱟᱹᱦᱤ ᱱᱟ ᱠᱟᱹᱦᱤ ᱟᱵᱚᱨᱮᱱ ᱛᱤᱨᱞᱟᱹ ᱦᱚᱯᱚᱱ, ᱟᱵᱚᱨᱮᱱ ᱚᱠᱚᱭ ᱢᱮᱱ ᱡᱤᱱᱤᱥ ᱠᱩᱲᱤ ᱦᱚᱯᱚᱱ ᱴᱷᱮᱱ ᱜᱮ᱾ ᱛᱚ ᱚᱱᱟᱛᱮ ᱟᱹᱰᱤ ᱢᱟᱨᱟᱝ ᱠᱷᱟᱛᱨᱟ ᱱᱚᱣᱟ ᱫᱚ ᱠᱟᱱᱟ᱾ ᱟᱨ ᱚᱱᱟ ᱟᱥᱯᱟᱥ ᱨᱮ ᱡᱟᱦᱟᱸ ᱛᱤᱱᱟᱹᱜ ᱜᱟᱛᱮ ᱠᱚᱲᱟ ᱠᱚ ᱥᱮ ᱡᱩᱣᱟᱹᱱ ᱠᱚᱲᱟ ᱠᱚ ᱦᱮᱱᱟᱜ ᱯᱮᱭᱟ, ᱟᱯᱮ ᱱᱚᱣᱟ ᱠᱟᱛᱷᱟ ᱥᱟᱹᱨᱤ ᱠᱟᱱᱟ ᱥᱮ ᱵᱟᱝ ᱠᱟᱱᱟ, ᱚᱱᱟ ᱫᱚ ᱟᱯᱮ ᱜᱮ ᱟᱹᱰᱤ ᱢᱚᱡᱽ ᱯᱮ ᱵᱟᱲᱟᱭᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱵᱷᱤᱰᱤᱭᱳ ᱢᱟᱨᱟᱝᱚᱜ ᱠᱟᱱᱟ᱾ ᱛᱚ ᱟᱯᱮ ᱟᱱᱮ ᱣᱟᱞᱟ ᱠᱟᱹᱞᱤ ᱢᱮᱞᱟ ᱨᱮ, ᱡᱟᱱᱛᱤ ᱠᱟᱹᱞᱤ ᱨᱮ ᱨᱟᱛ ᱵᱟᱫ ᱡᱟᱦᱟᱸ ᱫᱚ ᱵᱩᱨᱩ ᱟᱹᱞᱩ ᱞᱮᱠᱟ ᱡᱟᱦᱟᱸ ᱫᱟᱲᱜᱩ ᱫᱟᱲᱜᱩ ᱨᱟᱱ ᱡᱚᱢ ᱠᱟᱛᱮ ᱧᱤᱫᱟᱹ ᱠᱚ ᱟᱸᱜᱟᱭᱟ, ᱛᱚ ᱟᱹᱰᱤ ᱢᱤᱫᱴᱮᱱ ᱦᱟᱦᱟᱲᱟ ᱜᱷᱚᱴᱚᱱᱟ᱾ ᱛᱚ ᱚᱱᱟᱛᱤᱧ ᱢᱮᱱᱟ ᱡᱟᱹᱥᱛᱤ ᱵᱟᱝ ᱢᱟᱨᱟᱝ ᱠᱟᱛᱮ ᱢᱟ ᱛᱚᱵᱮ ᱩᱱᱤ ᱰᱟᱠᱛᱟᱨ ᱵᱟᱥᱚᱱᱛᱤ ᱦᱮᱢᱵᱨᱚᱢᱟᱜ ᱠᱟᱛᱷᱟ ᱵᱚᱱ ᱟᱸᱡᱚᱢᱟ, ᱪᱮᱫ ᱮ ᱞᱟᱹᱭᱫᱟ᱾ ᱡᱚᱦᱟᱨ᱾ ᱯᱮ᱾ कुछ दिन पहले, 12 महीना पहले ᱟᱹᱞᱤᱧ ᱴᱷᱮᱱ ᱦᱮᱡ ᱞᱮᱱᱟ ᱢᱤᱫᱴᱮᱡ ᱴᱩᱱᱰᱤ ᱨᱮᱱ ᱯᱨᱮᱠᱴᱤᱥᱱᱟᱨ, ᱵᱚᱦᱩᱛ ᱯᱷᱮᱢᱟᱥ ᱯᱨᱮᱠᱴᱤᱥᱱᱟᱨ ᱠᱟᱱᱟᱭ᱾ ᱢᱤᱫᱴᱮᱡ BMS ᱯᱨᱮᱠᱴᱤᱥᱱᱟᱨ ᱠᱟᱱᱟᱭ ᱟᱨ ᱵᱚᱦᱩᱛ ᱪᱟᱞᱟᱜ ᱛᱟᱭ ᱛᱟᱦᱮᱸ ᱩᱱᱤ ᱫᱚ᱾ ᱧᱩᱛᱩᱢ ᱫᱚ ᱵᱟᱹᱞᱤᱧ ᱞᱟᱹᱭᱟ᱾ ᱩᱱᱤ ᱦᱮᱡ ᱮᱱᱟ ᱟᱹᱞᱤᱧ ᱴᱷᱮᱱ ᱧᱟᱯᱟᱢᱚᱜ, ᱟᱨ ᱪᱩᱸᱠᱤ ᱴᱩᱱᱰᱤ ᱨᱮ ᱟᱹᱞᱤᱧ ᱦᱚᱸ ᱱᱟᱭᱟ ᱱᱟᱭᱟ ᱦᱚᱥᱯᱤᱴᱟᱞ ᱠᱟᱱᱟ, ᱛᱚ ᱦᱮᱡ ᱮᱱᱟᱭ, ᱛᱚ ᱯᱷᱤᱨ ᱚᱱᱟ ᱠᱟᱛᱮ ᱵᱚᱦᱩᱛ ᱠᱩᱪ ᱪᱟᱨᱪᱟ ᱦᱩᱭᱱᱟ᱾ ᱚᱱᱟ ᱨᱮᱜᱮ ᱢᱮᱛᱟᱣᱟᱫ ᱞᱤᱧᱟ ᱱᱚᱣᱟ ᱠᱟᱛᱷᱟ ᱠᱤ ᱢᱮᱰᱟᱢ, ᱥᱚᱵᱚᱨᱱ ᱠᱟᱱᱟᱭ᱾ ᱛᱚ ᱩᱱᱤ ᱢᱮᱛᱟᱜ ᱞᱤᱧᱟ ᱠᱤ ᱢᱮᱰᱟᱢ, ᱢᱤᱫᱴᱮᱡ ᱠᱟᱛᱷᱟ ᱞᱤᱧ ᱢᱮᱱᱟ, ᱟᱵᱮᱱ ᱛᱚ ᱥᱮᱬᱟ ᱦᱚᱲ, ᱟᱵᱮᱱ ᱪᱮᱫ ᱞᱤᱧ ᱢᱮᱱᱟ, ᱞᱮᱠᱤᱱ ᱢᱤᱫᱴᱮᱡ ᱠᱟᱛᱷᱟ ᱠᱟᱱᱟ, ᱵᱟᱹᱲᱤᱡ ᱟᱞᱚ ᱵᱮᱱ ᱵᱩᱡᱟ᱾ ᱛᱚ ᱩᱱᱨᱮ ᱞᱟᱹᱭ ᱟᱹᱞᱤᱧᱟ ᱠᱤ ᱱᱚᱰᱮ ᱵᱟᱜᱟᱞ ᱨᱮ ᱟᱯᱮ ᱴᱷᱮᱱ ᱢᱮᱞᱟ ᱞᱟᱜᱟᱜ ᱛᱟᱦᱮᱸ, ᱠᱟᱹᱞᱤ ᱢᱮᱞᱟ, ᱡᱟᱱᱛᱮ ᱢᱮᱞᱟ, ᱚᱱᱟᱨᱮ ᱟᱹᱞᱤᱧ ᱴᱷᱮᱱ ᱴᱩᱯᱤ ᱣᱟᱞᱟ ᱦᱚᱲ ᱠᱚ ᱦᱤᱡᱩᱜ ᱛᱟᱦᱮᱸ ᱟᱨ ᱢᱤᱫ ᱫᱤᱱ ᱨᱮ ᱯᱟᱣᱟᱨ ᱵᱟᱲᱦᱟᱣ ᱨᱮᱱᱟᱜ ᱨᱟᱱ ᱠᱚ ᱤᱫᱤ ᱛᱟᱦᱮᱸ ᱟᱨ 50,000 ᱥᱮᱞᱚᱜ ᱛᱤᱧ ᱛᱟᱦᱮᱸ᱾ 50,000 ᱢᱤᱱᱤᱢᱟᱢ ᱟᱨ ᱢᱮᱠᱥᱤᱢᱟᱢ 60 ᱥᱮ 70,000 ᱢᱤᱫ ᱫᱤᱱ ᱨᱮ᱾ ᱟᱨ ᱱᱤᱭᱟᱹ ᱫᱚ ᱦᱟᱨ ᱵᱚᱪᱷᱚᱨ ᱦᱩᱭᱩᱜ ᱛᱟᱦᱮᱸ, ᱦᱟᱨ ᱵᱚᱪᱷᱚᱨ ᱦᱩᱭᱩᱜ ᱛᱟᱦᱮᱸ᱾ ᱚᱱᱟ ᱡᱟᱱᱛᱮ ᱨᱮᱱᱟᱜ ᱠᱟᱹᱞᱤ ᱢᱮᱞᱟ ᱡᱚ ᱦᱩᱭᱩᱜ ᱛᱟᱦᱮᱸ, ᱚᱱᱟ ᱢᱤᱫ ᱫᱤᱱ ᱞᱟᱦᱟ ᱭᱟ ᱩᱱ ᱦᱤᱞᱳᱜ ᱫᱤᱱ ᱨᱮ, ᱟᱹᱭᱩᱵ ᱢᱮᱞᱟ ᱞᱟᱜᱟᱜᱼᱟ, ᱛᱚ ᱢᱤᱫ ᱫᱤᱱ ᱞᱟᱦᱟ ᱟᱨ ᱚᱱᱟ ᱢᱚᱛᱞᱚᱵ 24 ᱜᱷᱚᱱᱴᱟ ᱵᱷᱤᱛᱤᱨ ᱨᱮ ᱱᱚᱣᱟ ᱪᱤᱡᱽ᱾ ᱛᱚ ᱤᱧ ᱢᱮᱱᱫᱟ ᱠᱤ ᱮᱥᱮ ᱠᱮᱥᱮ? ᱛᱚ ᱩᱱᱤ ᱢᱮᱛᱟᱣ ᱫᱤᱧᱟ ᱠᱤ ᱢᱮᱰᱟᱢ, ᱟᱢ ᱵᱩᱡᱽ ᱢᱮ, ᱚᱱᱟ ᱢᱮᱞᱟ ᱨᱮ ᱡᱟᱛᱨᱟ ᱯᱟᱛᱟ ᱠᱚ ᱧᱤᱫᱟᱹ ᱦᱩᱭᱩᱜ ᱛᱟᱦᱮᱸ, ᱚᱠᱚᱭ ᱠᱚ ᱛᱟᱦᱮᱱ ᱛᱟᱦᱮᱸ? ᱴᱩᱯᱤ ᱣᱟᱞᱟ ᱨᱮᱱ ᱢᱮᱰᱟᱢ ᱛᱟᱠᱚ ᱫᱚ ᱵᱟᱠᱚ ᱪᱟᱞᱟᱜ ᱛᱟᱦᱮᱸ, ᱥᱚᱵ ᱠᱚ ᱪᱟᱞᱟᱜ ᱛᱟᱦᱮᱸ ᱟᱯᱮ ᱨᱮᱱ ᱟᱭᱳ ᱦᱚᱲ ᱠᱚ ᱪᱟᱞᱟᱜ ᱛᱟᱦᱮᱸ, ᱟᱢ ᱨᱮᱱ ᱵᱚᱭᱦᱟ ᱠᱩᱲᱤ, ᱟᱯᱮ ᱨᱮᱱ ᱠᱚ, ᱟᱯᱮ ᱥᱚᱢᱟᱡᱽ ᱨᱮᱱ ᱦᱚᱲ ᱜᱮᱠᱚ ᱪᱟᱞᱟᱜ ᱛᱟᱦᱮᱸ᱾ ᱛᱚ ᱤᱧ ᱛᱚ ᱯᱮᱦᱞᱮ ᱵᱤᱥᱣᱟᱥ ᱜᱮ ᱵᱟᱹᱧ ᱵᱤᱥᱣᱟᱥ ᱱᱟ᱾ ᱯᱷᱤᱨ ᱮ ᱢᱮᱱ ᱠᱮᱫᱟ ᱠᱤ ᱢᱮᱰᱟᱢ, ᱡᱟᱦᱟᱸ ᱛᱤᱱᱟᱹᱜ ᱨᱟᱱ ᱜᱮᱞᱮ ᱟᱹᱠᱷᱨᱤᱧ ᱛᱟᱦᱮᱸ, ᱟᱞᱮ ᱚᱱᱟ ᱨᱮ ᱧᱩᱛᱩᱢ ᱞᱮ ᱚᱞ ᱛᱟᱦᱮᱸ, ᱟᱨ ᱪᱮᱫ ᱨᱟᱱ ᱮ ᱦᱟᱛᱟᱣ ᱠᱟᱜ, ᱚᱱᱟ ᱦᱚᱸ ᱤᱧ ᱯᱩᱨᱟᱹᱧ ᱩᱫᱩᱜ ᱫᱟᱲᱮᱭᱟᱢᱟ ᱚᱱᱟ᱾ ᱛᱚ ᱯᱷᱤᱨ ᱤᱧ ᱫᱚ ᱵᱟᱝ, ᱚᱱᱟ ᱨᱮᱱᱟᱜ ᱫᱚ ᱫᱚᱨᱠᱟᱨ ᱵᱟᱹᱱᱩᱜᱼᱟ᱾ ᱞᱮᱠᱤᱱ ᱟᱵ ᱥᱟᱣᱟᱞ ᱱᱚᱣᱟ ᱩᱴᱷᱟᱹᱜ ᱠᱟᱱᱟ ᱠᱤ ᱞᱟᱦᱟ ᱛᱮᱫᱚ ᱢᱚᱱᱳᱨᱚᱧᱡᱚᱱ ᱨᱮᱱᱟᱜ ᱠᱳᱭ ᱥᱟᱫᱷᱚᱱ ᱵᱟᱝ ᱛᱟᱦᱮᱸ ᱠᱟᱱᱟ, ᱵᱟᱲᱟᱭᱮᱫ ᱠᱟᱱ ᱜᱤᱭᱟᱹᱧ ᱠᱤ ᱵᱟᱝ ᱛᱟᱦᱮᱸ ᱠᱟᱱᱟ ᱩᱥ ᱛᱟᱨᱟ ᱴᱤᱵᱷᱤ ᱠᱚ, ᱢᱳᱵᱟᱭᱤᱞ ᱠᱚ, ᱞᱮᱠᱤᱱ ᱟᱵᱷᱤ ᱛᱚ ᱥᱚᱵ ᱪᱤᱡᱽ ᱟᱵᱚ ᱧᱮᱞ ᱫᱟᱲᱮᱭᱟᱜ ᱵᱚᱱ ᱥᱳᱥᱟᱞ ᱥᱟᱭᱤᱴ ᱨᱮ᱾ ᱯᱷᱤᱨ ᱧᱤᱫᱟᱹ ᱡᱟᱛᱨᱟ ᱨᱮᱱᱟᱜ ᱫᱚ ᱢᱚᱦᱚᱛᱛᱚ ᱫᱚ ᱤᱧᱟᱹᱜ ᱠᱷᱮᱭᱟᱞ ᱛᱮ ᱵᱟᱹᱱᱩᱜᱼᱟ᱾ ᱞᱮᱠᱤᱱ ᱦᱮᱸ, ᱡᱟᱦᱟᱸ ᱠᱟᱞᱟᱠᱟᱨ ᱠᱟᱱᱟ ᱠᱚ, ᱩᱱᱠᱩ ᱚᱵᱡᱮᱠᱥᱚᱱ ᱠᱚ ᱵᱩᱡᱽ ᱫᱟ ᱠᱤ ᱟᱞᱮᱭᱟᱜ ᱨᱳᱡᱤ ᱨᱳᱴᱤ ᱠᱟᱱᱟ᱾ ᱛᱚ ᱤᱧ ᱢᱮᱱᱟ, ᱟᱯᱮ ᱰᱨᱟᱢᱟ ᱣᱟᱜᱮᱨᱟ ᱡᱚ ᱢᱮᱱᱟᱜᱼᱟ, ᱫᱤᱱ ᱨᱮᱜᱮ ᱵᱚ ᱩᱫᱩᱜᱟ, ᱪᱮᱫ ᱫᱤᱠᱠᱟᱛ ᱠᱟᱱᱟ? ᱧᱤᱫᱟᱹ ᱪᱟ ᱠᱟᱦᱮ ᱠᱟ? ᱡᱚ ᱥᱴᱮᱡᱽ ᱵᱮᱱᱟᱣ ᱦᱚᱲ ᱠᱟᱱᱟ ᱠᱚ, ᱚᱱᱠᱟ ᱚᱱᱟ ᱢᱟᱦᱚᱞ ᱠᱚ ᱠᱨᱤᱭᱮᱴ, ᱟᱨ ᱫᱤᱱ ᱫᱤᱱ ᱨᱮᱵᱚᱱ ᱧᱮᱞᱟ᱾ ᱛᱚ ᱚᱱᱟᱛᱮ ᱠᱟᱞᱟᱠᱟᱨ ᱦᱚᱸ ᱚᱱᱟᱨᱮ ᱵᱟᱠᱚ ᱠᱚᱢᱯᱨᱚᱢᱟᱭᱤᱡᱟ ᱟᱨ ᱦᱚᱲ ᱦᱚᱸᱠᱚ ᱧᱮᱞᱟ᱾ ᱞᱮᱠᱤᱱ ᱧᱤᱫᱟᱹ ᱫᱚ ᱵᱚᱱᱫᱚᱜ ᱪᱟᱦᱤᱭᱮ, ᱠᱟᱦᱮ ᱠᱤ ᱱᱚᱣᱟ ᱪᱤᱡᱽ ᱟᱹᱞᱤᱧ ᱦᱚᱸᱞᱤᱧ ᱥᱟᱨᱯᱨᱟᱭᱤᱡᱽ ᱱᱟ ᱠᱤ ᱟᱜᱽᱞᱟ ᱦᱚᱲ ᱡᱚ ᱥᱚᱣᱨᱱ ᱡᱟᱹᱛᱤ ᱨᱮᱱ ᱠᱟᱱᱟ, ᱩᱱᱤ ᱦᱮᱡ ᱠᱟᱛᱮ ᱱᱚᱣᱟᱭ ᱠᱚᱢᱯᱞᱮᱱ ᱟᱹᱞᱤᱧ ᱠᱟᱱᱟ᱾ ᱛᱚ ᱟᱵ ᱡᱟᱦᱟᱸ ᱛᱤᱱᱟᱹᱜ ᱜᱮ ᱟᱹᱞᱤᱧ ᱦᱚᱸ ᱠᱟᱹᱴᱤᱡ ᱨᱮᱞᱤᱧ ᱪᱟᱞᱟᱣ ᱠᱟᱱᱟ, ᱟᱹᱞᱤᱧ ᱜᱚ ᱵᱟᱵᱟ ᱦᱚᱸ ᱡᱟᱛᱨᱟ ᱨᱮᱱ ᱯᱟᱦᱞᱮ ᱵᱟᱹᱲᱤ ᱥᱚᱠᱤᱱ ᱠᱤᱱ ᱛᱟᱦᱮᱸ ᱠᱟᱱᱟ᱾ ᱟᱹᱞᱤᱧ ᱦᱚᱵᱚᱨ ᱦᱚᱵᱚᱨ ᱛᱮ ᱥᱟᱵ ᱥᱟᱵ ᱛᱮᱠᱤᱱ ᱤᱫᱤ ᱟᱠᱟᱫ ᱞᱤᱧᱟ᱾ ᱟᱹᱞᱤᱧ ᱦᱚᱸᱞᱤᱧ ᱧᱮᱞ ᱟᱠᱟᱫ ᱜᱮᱭᱟ, ᱵᱟᱝ ᱢᱮᱱᱛᱮ ᱫᱚ ᱵᱟᱝ᱾ ᱛᱚ ᱚᱸᱰᱮ ᱯᱨᱚᱥᱟᱥᱚᱱᱟᱜ ᱠᱤᱥᱤ ᱛᱟᱨᱟᱣᱟᱜ ᱵᱟᱝ ᱛᱟᱦᱮᱱ ᱛᱟᱦᱮᱸᱫ ᱥᱩᱨᱚᱠᱪᱷᱟ, ᱚᱱᱟᱨᱮ ᱛᱟᱦᱮᱱ ᱛᱟᱦᱮᱸᱫ ᱠᱷᱟᱹᱞᱤ ᱠᱚᱢᱤᱴᱤ ᱠᱚᱲᱟ ᱠᱚᱠᱚ ᱛᱟᱦᱮᱱ ᱛᱟᱦᱮᱸᱫ᱾ ᱟᱵ ᱡᱟᱛᱨᱟ ᱱᱟ ᱡᱟᱛᱨᱟ ᱧᱮᱞ ᱚᱠᱚᱭ ᱫᱟᱱᱟᱝ ᱥᱮᱫ ᱪᱟᱞᱟᱜ ᱠᱟᱱᱟ, ᱚᱠᱚᱭ ᱠᱷᱮᱛ ᱥᱮᱫ ᱪᱟᱞᱟᱜ ᱠᱟᱱᱟ, ᱚᱠᱚᱭ ᱚᱠᱟ ᱥᱮᱫ ᱮ ᱧᱩ ᱵᱩᱞ ᱟᱠᱟᱱᱟ, ᱧᱩ ᱩᱞᱴᱟᱹᱣ ᱠᱟᱱᱟᱭ, ᱟᱵ ᱚᱠᱚᱭ ᱪᱚ ᱚᱠᱟ ᱥᱮᱫ ᱪᱚ ᱜᱟᱭᱮᱵ ᱟᱠᱟᱱᱟ ᱪᱚ, ᱢᱤᱫ ᱵᱟᱨ ᱫᱤᱱ ᱠᱷᱚᱱ ᱩᱱᱤ ᱧᱟᱢ ᱵᱟᱭ ᱧᱟᱢᱚᱜ ᱠᱟᱱᱟ, ᱫᱤᱱ ᱵᱷᱳᱨ ᱧᱤᱫᱟᱹ ᱵᱷᱳᱨ ᱚᱠᱟ ᱨᱮᱪᱚ᱾ ᱛᱚ ᱟᱵ ᱥᱟᱣᱟᱞ ᱱᱚᱣᱟ ᱯᱟᱭᱫᱟᱜ ᱠᱟᱱᱟ ᱠᱤ ᱪᱮᱫ ᱱᱚᱣᱟ ᱫᱚ ᱢᱮᱫ ᱡᱟᱹᱯᱤᱫ ᱠᱟᱛᱮ ᱡᱚ ᱦᱩᱭᱩᱜ ᱠᱟᱱᱟ, ᱦᱩᱭ ᱦᱚᱪᱚᱣᱟᱜᱼᱟ ᱵᱚᱱ? ᱥᱮ ᱱᱚᱣᱟ ᱫᱚ ᱥᱩᱫᱷᱟᱹᱨ ᱨᱮᱱᱟᱜ ᱞᱟᱹᱠᱛᱤ ᱠᱟᱱᱟ? ᱦᱮᱸ, ᱟᱵᱚᱣᱟᱜ ᱥᱚᱢᱟᱡᱽ ᱨᱮ ᱢᱤᱫᱴᱮᱡ ᱵᱮᱥ ᱡᱤᱱᱤᱥ ᱠᱟᱱᱟ ᱠᱤ ᱵᱮᱴᱟ ᱵᱮᱴᱤ ᱨᱮ ᱠᱳᱭ ᱵᱷᱮᱫ ᱫᱚ ᱵᱟᱝ ᱦᱩᱭ ᱠᱟᱱᱟ ᱠᱟᱵᱷᱤ᱾ ᱢᱚᱛᱞᱚᱵ, ᱤᱧ ᱛᱚ ᱵᱟᱹᱧ ᱵᱩᱡᱽ ᱟᱠᱟᱫᱼᱟ ᱠᱟᱵᱷᱤ ᱠᱤ ᱟᱞᱮ ᱵᱟᱵᱟ, ᱟᱞᱮ ᱵᱚᱭᱦᱟ ᱢᱤᱥᱤ ᱨᱮ ᱠᱳᱭ ᱵᱷᱮᱫ ᱟᱠᱟᱫᱼᱟ᱾ ᱵᱚᱞᱮ ᱵᱮᱴᱟ ᱛᱟᱠᱚ ᱡᱟᱦᱟᱸ ᱛᱤᱱᱟᱹᱜ, ᱵᱟᱹᱵᱩ ᱛᱟᱠᱚ ᱡᱟᱦᱟᱸ ᱛᱤᱱᱟᱹᱜ ᱫᱩᱞᱟᱹᱲ ᱯᱟᱹᱛᱭᱟᱹᱣ, ᱩᱱᱟᱹᱜ ᱜᱮ ᱵᱤᱴᱤ ᱛᱟᱠᱚ ᱦᱚᱸ, ᱡᱚᱛᱚ᱾ ᱟᱨ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱵᱚᱦᱩᱛ ᱵᱟᱲᱟ ᱯᱚᱡᱤᱴᱤᱵᱷᱤᱴᱤ ᱠᱟᱱᱟ, ᱚᱱᱟᱛᱮ ᱟᱵᱚᱣᱟᱜ ᱵᱤᱠᱟᱥ ᱦᱩᱭ ᱫᱟᱲᱮᱭᱟᱜᱼᱟ᱾ ᱞᱮᱠᱤᱱ ᱟᱜᱟᱨ ᱱᱚᱣᱟ ᱡᱚ ᱮᱠᱥᱴᱨᱟ ᱪᱷᱩᱴ ᱦᱩᱭᱩᱜ ᱠᱟᱱᱟ ᱠᱤ ᱠᱳᱭ ᱥᱟᱣᱟᱞ ᱵᱟᱹᱧ ᱠᱩᱞᱤᱭᱮᱭᱟ ᱤᱧᱨᱮᱱ ᱜᱤᱫᱟᱹᱨ, ᱟᱨ ᱧᱤᱫᱟᱹ ᱵᱷᱳᱨ ᱚᱠᱟᱨᱮ ᱜᱟᱭᱮᱵ ᱮ ᱛᱟᱦᱮᱸ ᱠᱟᱱᱟ, ᱯᱷᱤᱨ ᱚᱱᱟ ᱠᱮ ᱵᱟᱫ ᱱᱟᱣᱟ ᱠᱤᱪᱨᱤ, ᱱᱟᱣᱟ ᱜᱟᱰᱚᱨ, ᱱᱟᱣᱟ ᱪᱩᱲᱤ, ᱱᱟᱣᱟ ᱠᱩᱪ ᱠᱩᱪ ᱚᱠᱟ ᱠᱷᱚᱡ ᱟᱹᱜᱩᱭᱮᱫᱟ? ᱡᱟᱵ ᱤᱧ 500 ᱴᱟᱠᱟ ᱯᱚᱭᱥᱟᱧ ᱮᱢᱟᱫᱮᱭᱟ, ᱛᱚ ᱩᱱᱤ 1000 ᱨᱮᱱᱟᱜ ᱥᱟᱢᱟᱱ ᱦᱟᱛᱟᱣ ᱠᱟᱛᱮ ᱚᱠᱟ ᱠᱷᱚᱡ ᱦᱤᱡᱩᱜ ᱠᱟᱱᱟ? ᱱᱚᱣᱟ ᱨᱮᱱᱟᱜ ᱚᱠᱚᱭ ᱦᱚᱸ ᱠᱩᱠᱞᱤ ᱵᱟᱝ᱾ ᱱᱚᱣᱟ ᱠᱚ ᱠᱚᱨᱟᱣ ᱠᱟᱛᱮ ᱫᱚ ᱫᱤᱠᱠᱟᱛ ᱱᱚᱣᱟ ᱦᱩᱭᱩᱜ ᱠᱟᱱᱟ ᱥᱮ, ᱠᱤ ᱨᱚᱲ ᱠᱷᱟᱡ ᱤᱧ ᱢᱮᱱᱟ ᱠᱤ ᱵᱚᱦᱩᱛ ᱤᱧ ᱨᱚᱲ ᱮᱫᱟ, ᱞᱮᱠᱤᱱ ᱥᱚᱢᱟᱡᱽ ᱱᱚᱣᱟ ᱨᱮ ᱰᱷᱮᱨ ᱵᱟᱹᱲᱤᱡᱚᱜ ᱠᱟᱱ ᱛᱟᱵᱚᱱᱟ᱾ ᱩᱱᱤ ᱯᱨᱮᱠᱴᱤᱥᱱᱟᱨᱟᱜ ᱠᱟᱛᱷᱟ ᱦᱤᱲᱤᱧ ᱜᱮ ᱵᱟᱹᱞᱤᱧ ᱦᱤᱲᱤᱧ ᱫᱟᱲᱮᱭᱟᱜ ᱛᱟᱦᱮᱸᱫ᱾ ᱠᱟᱦᱮ ᱠᱤ ᱡᱟᱦᱟᱸ ᱨᱮᱱᱟᱜ ᱠᱟᱛᱷᱟᱭ ᱞᱟᱹᱭ ᱞᱮ, ᱠᱟᱦᱤ ᱫᱩᱨ ᱥᱟᱺᱜᱤᱧ ᱨᱮᱱᱟᱜ ᱫᱚ ᱵᱟᱝ, ᱟᱞᱮ ᱟᱛᱳ ᱟᱲᱮ ᱵᱟᱜᱟᱞ ᱟᱛᱳ ᱨᱮᱱᱟᱜ ᱜᱮᱛᱚ ᱠᱟᱛᱷᱟᱭ ᱞᱟᱹᱭ ᱟᱹᱞᱤᱧ ᱠᱟᱱᱟ᱾ ᱛᱚ ᱱᱚᱣᱟ ᱫᱚ ᱢᱟᱱᱛᱷᱟᱱ ᱪᱟᱦᱤ ᱡᱚᱛᱚ ᱦᱚᱲ ᱜᱮ ᱠᱤ ᱧᱤᱫᱟᱹ ᱡᱟᱛᱨᱟ ᱫᱚᱵᱚ ᱵᱚᱱᱫᱟ, ᱡᱚ ᱦᱩᱭᱩᱜ ᱫᱤᱱ ᱨᱮ ᱦᱩᱭᱩᱜ, ᱫᱤᱱ ᱨᱮ ᱰᱨᱟᱢᱟ ᱦᱩᱭᱩᱜ, ᱠᱳᱭ ᱫᱤᱠᱠᱟᱛ ᱵᱟᱝ ᱠᱟᱱᱟ᱾ ᱟᱨ ᱫᱚᱥᱟᱨ ᱠᱟᱛᱷᱟ, ᱯᱟᱲᱦᱟᱣ ᱞᱤᱠᱷᱟᱹᱣ ᱟᱞᱟᱣᱟ ᱪᱮᱫ ᱜᱮ ᱩᱯᱟᱹᱭ ᱵᱟᱹᱱᱩᱜ ᱛᱟᱵᱚᱱᱟ ᱟᱜᱮ ᱵᱟᱲᱦᱟᱜ ᱞᱟᱹᱜᱤᱫ ᱫᱚ᱾ ᱟᱨ ᱯᱟᱲᱦᱟᱣ ᱞᱮᱠᱷᱟ ᱦᱚᱲ ᱵᱮᱨᱳᱡᱽᱜᱟᱨ ᱦᱚᱸ ᱟᱜᱟᱨ ᱢᱮᱱᱟᱜ ᱵᱚᱱᱟ, ᱠᱳᱭ ᱫᱤᱠᱠᱟᱛ ᱵᱟᱝ, ᱞᱮᱠᱤᱱ ᱢᱮᱫ ᱢᱟᱨᱥᱟᱞ, ᱦᱟᱛᱟᱝ ᱢᱟᱨᱥᱟᱞ ᱛᱚ ᱢᱮᱱᱟᱜᱼᱟ ᱥᱮ, ᱚᱱᱟ ᱛᱮᱵᱚ ᱵᱤᱡᱽᱱᱮᱥ ᱫᱟᱲᱮᱭᱟᱜᱼᱟ᱾ ᱦᱮᱸ, ᱟᱵᱚ ᱦᱟᱱᱛᱮ ᱱᱟᱛᱮ ᱮᱱᱮᱡ ᱥᱮᱨᱮᱧ ᱨᱮ ᱵᱟᱵᱚ ᱞᱟᱡᱟᱜ ᱛᱟᱦᱮᱸᱫ᱾ ᱠᱟᱹᱦᱤ ᱵᱟᱵᱚ ᱫᱷᱩᱨᱟᱹᱜᱼᱟ᱾ ᱪᱷᱟᱯᱨᱤ ᱰᱟᱱᱥ ᱞᱮᱠᱟ ᱣᱟᱞᱜᱟᱨ ᱰᱟᱱᱥ ᱰᱟᱱᱥ ᱮᱫ ᱛᱟᱵᱚᱱᱟ ᱠᱚ ᱜᱤᱫᱟᱹᱨ ᱠᱚ᱾ ᱞᱮᱠᱤᱱ ᱩᱱᱤ ᱜᱮ ᱢᱮᱛᱟᱭ ᱥᱮ, "ᱮ ᱵᱟᱹᱵᱩ, ᱫᱩᱥᱤᱭᱟ ᱪᱟᱭ ᱟᱹᱠᱷᱨᱤᱧ ᱠᱟᱛᱮ ᱯᱚᱭᱥᱟ ᱠᱟᱢᱟᱣ ᱢᱮ", ᱛᱚ ᱚᱱᱟ ᱨᱮᱫᱚᱭ ᱞᱟᱡᱟᱜᱼᱟ᱾ ᱟᱨᱮ, ᱵᱤᱡᱽᱱᱮᱥ ᱨᱮᱫᱚ ᱞᱟᱡᱟᱣ ᱠᱟᱦᱮ ᱠᱟ? ᱠᱩᱪ ᱵᱷᱤ ᱵᱤᱡᱽᱱᱮᱥ ᱢᱮ, ᱪᱮᱫ ᱫᱤᱠᱠᱟᱛ? ᱛᱚ ᱞᱟᱥᱴ ᱨᱮ ᱱᱚᱣᱟ ᱜᱮᱞᱤᱧ ᱢᱮᱱᱟ, ᱥᱚᱢᱟᱡᱽ ᱞᱟᱹᱭ ᱠᱟᱛᱮ ᱟᱹᱞᱤᱧ ᱦᱚᱸ ᱵᱩᱡᱽ ᱛᱟᱦᱮᱸ ᱞᱤᱧ ᱯᱟᱨᱮᱥᱟᱱᱤ ᱠᱤ ᱟᱵᱚ ᱫᱚ ᱭᱟ ᱛᱚ ᱤᱜᱳ ᱯᱨᱚᱵᱞᱮᱢ ᱢᱮᱱᱟᱜ ᱛᱟᱵᱚᱱᱟ, ᱠᱚᱭ ᱞᱟᱹᱭᱟ ᱛᱚ ᱚᱱᱟ ᱚᱱᱩᱥᱟᱨ ᱪᱟᱞᱟᱣ ᱵᱟᱵᱚ ᱫᱟᱲᱮᱭᱟᱜᱼᱟ, ᱵᱟᱝ ᱥᱟᱱᱟ ᱵᱚᱱᱟ, ᱭᱟ ᱯᱷᱤᱨᱮ ᱢᱮᱛᱟ ᱵᱚᱱᱟ, ᱭᱟ ᱢᱮᱱᱟᱭ ᱠᱤ ᱟᱢ ᱫᱚ ᱪᱟᱞᱟᱣ ᱵᱟᱱᱟᱣ ᱤᱧ ᱠᱟᱱᱟ, ᱡᱚ ᱤᱧᱮ ᱢᱮᱛᱟᱹᱧ ᱠᱟᱱᱟ᱾ ᱞᱮᱠᱤᱱ ᱠᱟᱛᱷᱟ ᱱᱚᱣᱟ ᱠᱟᱱᱟ ᱥᱮ ᱠᱤ ᱟᱜᱟᱨ ᱥᱚᱢᱟᱡᱽ ᱨᱮᱱ ᱦᱚᱲ, ᱥᱮᱬᱟ ᱦᱚᱲ ᱵᱮᱥ ᱠᱟᱛᱷᱟ ᱠᱚ ᱞᱟᱹᱭ ᱟᱵᱚᱱ ᱠᱟᱱᱟ, ᱛᱚ ᱚᱱᱟ ᱫᱚ ᱵᱩᱡᱷᱟᱹᱣ ᱪᱟᱹᱦᱤ᱾ ᱠᱟᱭ ᱠᱤ ᱚᱠᱚᱭᱟᱜ ᱫᱚ ᱚᱠᱚᱭ ᱦᱚᱸ ᱪᱮᱫ ᱦᱚᱸ ᱵᱟᱭ ᱪᱚᱱᱛᱷᱟᱣᱟ, ᱞᱮᱠᱤᱱ ᱵᱷᱳᱜᱟᱣ ᱫᱚ ᱠᱷᱩᱫ ᱜᱮ ᱦᱩᱭᱩᱜ ᱛᱟᱦᱮᱸ᱾ ᱚᱱᱟᱛᱮ ᱟᱹᱞᱤᱧ ᱚᱱᱩᱥᱟᱨ ᱦᱚᱸ ᱧᱤᱫᱟᱹ ᱨᱮᱱᱟᱜ ᱡᱚ ᱰᱨᱟᱢᱟ ᱠᱟᱱᱟ, ᱚᱱᱟ ᱫᱚ ᱵᱚᱱᱫᱚᱜ ᱪᱟᱹᱦᱤ᱾ ᱟᱨ ᱠᱟᱞᱟᱠᱟᱨ ᱟᱵᱚᱨᱮᱱ ᱵᱟᱠᱚ ᱠᱚᱢᱯᱨᱚᱢᱟᱭᱤᱡᱽ, ᱥᱟᱱᱛᱷᱟᱞᱤ ᱨᱮᱱ, ᱛᱚ ᱚᱱᱟ ᱫᱤᱱ ᱨᱮ ᱰᱨᱟᱢᱟᱭᱟ, ᱠᱳᱭ ᱫᱤᱠᱠᱟᱛ ᱵᱟᱹᱱᱩᱜᱼᱟ᱾ ᱟᱨ ᱯᱷᱩᱴᱵᱚᱞ ᱡᱟᱦᱟᱸ ᱛᱤᱱᱟᱹᱜ ᱢᱮᱪ ᱦᱩᱭᱩᱜ ᱠᱟᱱᱟ, ᱚᱱᱟ ᱫᱚ ᱦᱩᱭᱩᱜ ᱪᱟᱹᱦᱤ ᱜᱮ, ᱞᱮᱠᱤᱱ ᱚᱱᱟᱨᱮ ᱯᱟᱹᱣᱨᱟᱹ ᱦᱟᱺᱰᱤ ᱟᱨ ᱠᱷᱟᱹᱥᱤ ᱫᱚ ᱤᱧᱟᱹᱜ ᱚᱱᱩᱥᱟᱨ ᱫᱚ ᱵᱟᱝ ᱫᱚᱦᱚ ᱪᱟᱹᱦᱤ ᱯᱨᱟᱭᱤᱥ ᱨᱮᱫᱚ᱾